ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱮᱱ ᱨᱮᱦᱚᱸ ᱥᱤᱧᱚᱛ ᱨᱮᱱ ᱟᱵᱚ ᱟᱹᱫᱤᱵᱟᱹᱥᱤ ᱠᱚ ᱥᱚᱨᱠᱟᱨ ᱟᱹᱰᱤ ᱦᱟᱞᱮ ᱰᱷᱟᱞᱮ ᱨᱮ ᱫᱚᱦᱚ ᱟᱠᱟᱫ ᱵᱚᱱᱟᱭ᱾ ᱚᱱᱠᱟ ᱜᱮ ᱱᱤᱛ ᱧᱮᱞ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱜᱷᱟᱥᱤᱯᱩᱨᱟ ᱵᱚᱱᱚᱛ ᱨᱮ ᱢᱮᱱᱟᱜ ᱡᱚᱜᱚᱲ ᱠᱤᱥᱳᱨᱯᱩᱨ ᱨᱮᱱᱟᱜ ᱵᱮᱛᱱᱚᱴᱤ ᱴᱚᱞᱟ ᱨᱮᱱ ᱦᱚᱲ ᱱᱤᱛ ᱟᱹᱰᱤ ᱦᱟᱞᱠᱟ ᱦᱟᱨᱠᱮᱛ ᱨᱮ ᱢᱮᱱᱟᱜ ᱠᱚᱣᱟ᱾ 100 ᱜᱚᱴᱟᱝ ᱜᱷᱟᱨᱚᱸᱡᱽ ᱛᱟᱞᱟᱨᱮ ᱵᱟᱨᱭᱟ ᱰᱷᱟᱝᱠᱚᱲ ᱠᱷᱚᱱ ᱢᱤᱫᱴᱟᱝ ᱫᱚ ᱠᱷᱟᱨᱟᱯ ᱟᱠᱟᱱᱟ᱾ ᱚᱱᱟᱛᱮ ᱚᱱᱟ ᱴᱚᱞᱟ ᱦᱚᱲ ᱵᱮᱥ ᱫᱟᱜ ᱧᱩ ᱵᱟᱝ ᱠᱚ ᱧᱟᱢ ᱫᱟᱲᱮᱭᱟᱜ ᱠᱟᱱᱟ ᱟᱨ ᱦᱚᱨ ᱰᱟᱦᱟᱨ ᱠᱚᱦᱚᱸ ᱱᱟᱯᱟᱭ ᱵᱟᱹᱱᱩᱜᱼᱟ᱾ ᱚᱱᱟ ᱴᱚᱞᱟ ᱨᱤᱱ ᱦᱟᱲᱟᱢ ᱵᱩᱰᱷᱤ ᱠᱚᱦᱚᱸ ᱟᱹᱰᱤ ᱪᱟᱸᱫᱚ ᱦᱩᱭᱱᱟ ᱵᱷᱚᱛᱟ ᱵᱟᱝ ᱠᱚ ᱧᱟᱢᱮᱜᱼᱟ᱾ ᱚᱱᱟ ᱴᱚᱞᱟ ᱦᱚᱲ ᱥᱚᱨᱠᱟᱨ ᱯᱟᱦᱴᱟ ᱠᱷᱚᱱ ᱥᱩᱵᱤᱫᱷᱟ ᱠᱚ ᱧᱟᱢ ᱞᱮᱠᱷᱟᱱ ᱟᱹᱰᱤ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧᱟᱹᱜ ᱧᱩᱛᱩᱢ ᱦᱩᱭᱩᱜ ᱠᱟᱱᱟ ᱚᱨᱡᱩᱱ ᱵᱮᱥᱨᱟ᱾ ᱟᱪᱪᱷᱟ, ᱵᱷᱚᱛᱟ ᱫᱚᱠᱚ ᱮᱢᱟᱢ ᱠᱟᱱᱟ ᱪᱮ ᱵᱟᱝ? ᱵᱷᱚᱛᱟ ᱵᱟᱠᱚ ᱮᱢᱟᱹᱧ ᱠᱟᱱᱟ, 4 ᱢᱟᱥ ᱜᱟᱱ ᱪᱮ 5 ᱢᱟᱥ ᱜᱟᱱ ᱵᱷᱚᱛᱟ ᱵᱟᱹᱞᱤᱧ ᱧᱟᱢ ᱟᱠᱟᱫᱼᱟ᱾ 5 ᱢᱟᱥ ᱦᱩᱭᱱᱟ ᱵᱟᱠᱚ ᱮᱢᱚᱜ ᱠᱟᱱᱟ ᱵᱷᱚᱛᱟ? ᱵᱟᱠᱚ ᱮᱢ ᱟᱠᱟᱫᱼᱟ ᱵᱷᱚᱛᱟ᱾ ᱢᱟᱲᱟᱝ ᱫᱚᱠᱚ ᱮᱢᱚᱜ ᱠᱟᱱ ᱛᱟᱦᱮᱸᱫ? ᱢᱟᱲᱟᱝ ᱫᱚᱠᱚ ᱮᱢᱚᱜ ᱠᱟᱱ ᱛᱟᱦᱮᱸ ᱠᱟᱱᱟ, ᱡᱟᱦᱟᱸ ᱜᱚᱦᱤᱨᱟ ᱯᱚᱧᱪᱟᱭᱮᱛ ᱨᱮ ᱛᱟᱦᱮᱸ ᱠᱟᱱ ᱡᱚᱦᱚᱜ ᱫᱚ, ᱩᱱ ᱡᱚᱦᱚᱜ ᱫᱚ ᱟᱹᱰᱤ ᱞᱚᱜᱚᱱ ᱞᱚᱜᱚᱱ 15 ᱛᱟᱹᱨᱤᱠᱷ ᱨᱮ, 15 ᱛᱟᱹᱨᱤᱠᱷ ᱨᱮ ᱧᱟᱢ ᱞᱮᱜᱼᱟ᱾ ᱱᱚᱣᱟ ᱵᱤᱨᱜᱳᱵᱤᱱᱫᱯᱩᱨ ᱯᱚᱧᱪᱟᱭᱮᱛ ᱦᱮᱡ ᱟᱠᱟᱱ ᱠᱷᱚᱱ ᱫᱚ ᱟᱞᱮ ᱫᱚ ᱢᱚᱴᱮ ᱵᱟᱞᱮ ᱧᱟᱢᱮᱜᱼᱟ᱾ ᱟᱪᱪᱷᱟ, ᱪᱟᱞᱟᱣ ᱫᱟᱲᱮᱭᱟᱜ ᱠᱟᱱᱟ ᱵᱤᱱ ᱪᱮ ᱵᱟᱝ? ᱪᱟᱞᱟᱣ ᱵᱟᱹᱞᱤᱧ ᱪᱟᱞᱟᱣ ᱫᱟᱲᱮᱭᱟᱜ ᱠᱟᱱᱟ, ᱪᱟᱞᱟᱜ ᱠᱷᱟᱱ ᱦᱩᱱᱟᱹᱝ ᱱᱤᱡᱮᱨ ᱡᱮᱦᱮᱛᱩ ᱩᱱᱤ ᱟᱯᱚᱛᱤᱭᱟ ᱦᱩᱱᱟᱹᱝ᱾ ᱵᱟᱹᱧ ᱪᱟᱞᱟᱣ ᱫᱟᱲᱮᱭᱟᱜ ᱠᱟᱱᱟ ᱤᱫᱤ ᱠᱟᱛᱮ ᱵᱟᱹᱞᱤᱧ ᱪᱟᱞᱟᱜ ᱠᱟᱱᱟ, ᱦᱚᱲ ᱞᱤᱧ ᱵᱷᱮᱡᱟᱭᱮᱫ ᱠᱚᱣᱟ᱾ ᱦᱚᱲ ᱵᱷᱮᱡᱟᱭᱮᱫ ᱠᱚ, ᱮᱢᱟ ᱠᱚ ᱠᱟᱱᱟ ᱠᱚ ᱦᱚᱲ? ᱦᱚᱲ ᱦᱚᱸ ᱵᱟᱠᱚ ᱮᱢᱟ ᱠᱚ ᱠᱟᱱᱟ᱾ ᱪᱮᱫ ᱠᱚ ᱢᱮᱛᱟ ᱠᱚ ᱠᱟᱱᱟ? ᱢᱮᱱᱫᱟ, ᱱᱤᱡᱮ ᱠᱚ ᱦᱤᱡᱩᱜ, ᱱᱤᱡᱮ ᱠᱚ ᱦᱤᱡᱩᱜ, ᱱᱤᱡᱮ ᱢᱟ ᱵᱟᱞᱮ ᱪᱟᱞᱟᱣ ᱫᱟᱲᱮᱭᱟᱜ ᱠᱟᱱᱟ ᱟᱞᱮ ᱢᱟ᱾ ᱚᱱᱟ ᱤᱫᱤ ᱠᱟᱛᱮ ᱛᱟᱭᱚᱢ ᱨᱮ 4 ᱢᱟᱥ ᱦᱩᱭᱱᱟ ᱵᱟᱠᱚ ᱮᱢᱟ ᱠᱚ ᱠᱟᱱᱟ᱾ ᱵᱟᱠᱚ ᱮᱢ ᱠᱟᱣ ᱞᱮᱭᱟ᱾ ᱟᱞᱮ ᱫᱚ ᱱᱚᱜᱼᱚᱭ ᱫᱟᱜ ᱦᱚᱸ ᱨᱮᱸᱡᱮ ᱨᱮᱸᱡᱮ ᱚᱰᱚᱠᱚᱜ ᱠᱟᱱᱟ ᱟᱨ ᱫᱟᱜ ᱦᱚᱸ ᱛᱟᱞᱮ ᱠᱚᱢ ᱜᱮ, ᱵᱟᱞᱮ ᱥᱟᱴᱟᱣᱚᱜ ᱠᱟᱱᱟ᱾ ᱥᱮᱛᱟᱜ ᱢᱤᱫ ᱜᱷᱟᱜᱽᱨᱟ ᱜᱟᱱ ᱞᱮ ᱤᱫᱤᱭᱮᱫᱼᱟ, ᱤᱱᱟᱹ ᱠᱚᱛᱮ ᱞᱮ ᱡᱟᱦᱟᱸ ᱜᱮᱞᱮ ᱥᱟᱴᱟᱣ ᱵᱟᱲᱟᱜ ᱠᱟᱱᱟ᱾ ᱟᱨ ᱵᱟᱨᱭᱟ ᱴᱮᱠᱚᱨ ᱨᱮ ᱢᱤᱫᱴᱟᱝ ᱴᱮᱠᱚᱨ ᱢᱟᱛᱨᱚ ᱠᱷᱟᱨᱟᱯ ᱟᱠᱟᱱᱟ, 2 ᱪᱟᱸᱫᱚ ᱫᱤᱱ ᱦᱩᱭᱮᱱᱟ᱾ ᱟᱨ ᱨᱟᱥᱛᱟ ᱠᱚᱦᱚᱸ ᱛᱟᱞᱮ ᱠᱷᱟᱨᱟᱯ ᱟᱠᱟᱱᱟ ᱫᱤᱱ ᱠᱟᱞᱚᱢ ᱠᱚᱨᱮ ᱠᱷᱚᱱᱟᱜ, ᱚᱱᱟ ᱦᱚᱸ ᱵᱟᱠᱚ ᱥᱚᱡᱟᱲᱤᱭᱟᱞᱮ ᱠᱟᱱᱟ᱾ ᱟᱨ ᱚᱲᱟᱜ ᱠᱚᱦᱚᱸ ᱵᱟᱞᱮ ᱧᱟᱢ ᱟᱠᱟᱫᱼᱟ᱾ ᱚᱠᱚᱭ ᱠᱚᱠᱚ ᱧᱟᱢ ᱟᱠᱟᱫ ᱩᱱᱠᱩ ᱢᱤᱫ ᱵᱟᱨ ᱦᱚᱲ, ᱟᱨ ᱤᱧ ᱢᱟ ᱥᱩᱫ ᱜᱮ ᱵᱟᱹᱧ ᱧᱟᱢ ᱟᱠᱟᱫᱼᱟ᱾ ᱫᱟᱜ ᱠᱚᱦᱚᱸ ᱟᱨᱟᱜ ᱫᱟᱜ ᱠᱚᱦᱚᱸ ᱟᱨᱟᱜ ᱟᱨᱟᱜ ᱜᱮ ᱱᱚᱜᱼᱚᱭ ᱚᱰᱚᱠᱚᱜ ᱠᱟᱱᱟ᱾ ᱥᱟᱯᱷᱤᱥᱤᱭᱮᱱᱴ ᱵᱟᱭ ᱚᱰᱚᱠᱚᱜ ᱠᱟᱱᱟ ᱱᱚᱣᱟ ᱴᱷᱮᱠᱚᱡ ᱨᱮᱫᱚ᱾ ᱫᱤᱱ ᱦᱤᱞᱳᱜ ᱜᱮ ᱱᱚᱝᱠᱟ ᱜᱮ ᱨᱮᱸᱡᱮ ᱨᱮᱸᱡᱮ ᱜᱮ ᱚᱰᱚᱠᱚᱜᱼᱟ, ᱟᱫᱚ ᱞᱟ ᱦᱚᱸ ᱵᱟᱠᱚ ᱯᱩᱨᱟᱹᱣᱟᱜ ᱞᱮᱭᱟ᱾ ᱢᱮᱰᱤᱠᱮᱞ ᱠᱚᱫᱚ ᱪᱮᱫ ᱞᱮᱠᱟ ᱯᱮ ᱪᱟᱞᱟᱜ ᱠᱟᱱᱟ? ᱱᱟᱦᱟᱨ ᱠᱚᱢᱟ ᱴᱷᱤᱠ ᱵᱟᱹᱪᱩᱜ ᱟᱹᱱᱤᱡ᱾ ᱢᱮᱰᱤᱠᱮᱞ ᱠᱚᱫᱚ ᱜᱚᱜ ᱠᱟᱛᱮ ᱞᱮ ᱤᱫᱤᱭᱮᱫ ᱠᱚᱣᱟ ᱯᱟᱨᱠᱚᱢ ᱠᱚᱨᱮ᱾ ᱟᱨ ᱨᱟᱥᱛᱟ ᱢᱟ ᱠᱷᱟᱨᱟᱯ ᱟᱠᱟᱱᱟ, ᱟᱨ ᱵᱟᱭ ᱦᱤᱡᱩᱜ ᱠᱟᱱᱟ ᱜᱟᱹᱰᱤ ᱢᱟ, ᱟᱛᱨᱟ ᱨᱮ ᱛᱤᱸᱜᱩᱱ ᱠᱟᱱᱟ᱾ ᱮᱱᱠᱷᱟᱱ ᱜᱚᱜ ᱠᱟᱛᱮ ᱞᱮ ᱤᱫᱤᱭᱮᱫ ᱠᱚᱣᱟ᱾ ᱟᱹᱞᱤᱧᱟᱜ ᱧᱩᱛᱩᱢ ᱦᱩᱭᱩᱜ ᱠᱟᱱᱟ ᱯᱚᱭᱨᱚ ᱦᱮᱢᱵᱨᱚᱢ᱾ ᱟᱨ ᱟᱹᱛᱩ ᱦᱩᱭᱩᱜ ᱠᱟᱱᱟ ᱱᱚᱰᱮ ᱵᱮᱛᱱᱚᱴᱟ᱾ ᱟᱨ ᱱᱚᱰᱮ ᱟᱞᱮᱭᱟᱜ ᱥᱚᱢᱚᱥᱥᱟ ᱫᱚ ᱪᱮᱫ, ᱥᱚᱨᱠᱟᱨ ᱛᱷᱨᱩ ᱠᱷᱚᱱᱟᱜ ᱨᱟᱥᱛᱟ ᱦᱚᱸ ᱵᱟᱞᱮ ᱧᱟᱢᱮᱜᱼᱟ᱾ ᱟᱨ ᱫᱟᱨᱮ ᱠᱚ, ᱤᱭᱟᱹ ᱠᱚ, ᱨᱩᱣᱟᱹ ᱦᱟᱹᱥᱩ ᱦᱚᱸ ᱟᱹᱰᱤ ᱞᱮ ᱚᱥᱩᱵᱤᱫᱷᱟ ᱟᱠᱟᱱᱟ᱾ ᱜᱟᱹᱰᱤ ᱦᱚᱸ ᱟᱢᱵᱩᱞᱮᱱᱥ ᱦᱚᱸ ᱵᱟᱭ ᱦᱮᱡ ᱫᱟᱲᱮᱭᱟᱜ ᱠᱟᱱᱟ᱾ ᱱᱚᱰᱮ ᱵᱮᱛᱱᱚᱴᱟ ᱠᱷᱚᱱᱟᱜ 3:45 ᱦᱟᱹᱨᱤᱡ ᱞᱮ ᱜᱚᱜ ᱤᱫᱤᱭᱮᱫ ᱠᱚᱣᱟ᱾ ᱨᱟᱥᱛᱟ ᱵᱟᱹᱱᱩᱜ ᱟᱹᱱᱤᱡ, ᱨᱟᱥᱛᱟ ᱠᱷᱟᱨᱟᱯ ᱟᱠᱟᱱᱟ᱾ ᱟᱨᱦᱚᱸ ᱴᱤᱭᱚᱞ, ᱱᱚᱣᱟ ᱴᱤᱭᱚᱞ, ᱠᱩᱞᱦᱤ ᱨᱮᱭᱟᱝ ᱴᱤᱭᱚᱞ ᱫᱚ ᱢᱤᱫᱴᱟᱝ ᱛᱟᱞᱮ ᱫᱚ ᱤᱱᱟᱹ ᱫᱚ ᱠᱚᱢ ᱜᱮᱭᱟ ᱫᱟᱜ, ᱵᱟᱞᱮ ᱦᱩᱭᱩᱜᱚᱜ ᱠᱟᱱᱟ᱾ ᱞᱟᱛᱟᱨ ᱥᱮᱫ ᱨᱮ ᱢᱤᱫᱴᱟᱝ ᱴᱮᱠᱚᱡ ᱢᱮᱱᱟᱜᱼᱟ, ᱚᱱᱟ ᱫᱚ ᱵᱮᱥ ᱫᱟᱜ ᱚᱰᱚᱠᱚᱜᱼᱟ᱾ ᱟᱨ ᱚᱱᱟ ᱫᱚ ᱠᱷᱟᱨᱟᱯ ᱟᱠᱟᱱᱟ, ᱳᱣᱟᱥᱚᱨ ᱪᱮ ᱯᱟᱭᱤᱯ ᱯᱷᱟᱴᱟᱣ ᱟᱠᱟᱱᱟ, ᱵᱟᱭ ᱚᱰᱚᱠᱚᱜ ᱠᱟᱱᱟ ᱫᱟᱜ᱾ 2 ᱢᱟᱥ ᱜᱟᱱ ᱦᱩᱭᱮᱱᱟ᱾ ᱛᱤᱥ ᱠᱷᱚᱱᱟᱜ ᱰᱟᱦᱟᱨ ᱠᱚᱫᱚ ᱠᱷᱟᱨᱟᱯ ᱠᱟᱱᱟ, ᱦᱚᱨ ᱠᱚᱫᱚ? ᱦᱚᱨ ᱠᱚᱫᱚ ᱠᱷᱟᱨᱟᱯ ᱟᱠᱟᱱᱟ, ᱱᱮᱥ ᱪᱟᱞᱟᱣᱮᱱ ᱥᱮᱨᱢᱟ ᱠᱚᱨᱮ ᱠᱷᱚᱱ ᱜᱮ ᱫᱟᱜ ᱛᱮ ᱰᱷᱚᱲᱟ ᱠᱮᱜᱼᱟ᱾ ᱟᱪᱪᱷᱟ, ᱱᱚᱜᱼᱚᱭ ᱴᱚᱞᱟ ᱨᱮᱢᱟ ᱠᱚᱝᱠᱨᱤᱴ ᱟᱠᱟᱫ ᱠᱚ? ᱦᱳᱭ, ᱴᱚᱞᱟ ᱨᱮᱫᱚ ᱠᱚᱝᱠᱨᱤᱴ, ᱟᱫᱷᱟᱭ ᱠᱚᱝᱠᱨᱤᱴ ᱟᱠᱟᱫ, ᱦᱟᱱᱛᱮ ᱵᱟᱭ ᱯᱩᱨᱟᱹᱣ ᱟᱠᱟᱱᱟ᱾ ᱴᱚᱞᱟ ᱢᱩᱪᱟᱹᱫ ᱫᱚ ᱵᱟᱭ ᱥᱮᱴᱮᱨ ᱟᱠᱟᱱᱟ, ᱠᱷᱟᱹᱞᱤ ᱟᱫᱷᱟ ᱟᱠᱟᱱᱟ, ᱵᱟᱭ ᱯᱩᱨᱟᱹᱣ ᱟᱠᱟᱱᱟ᱾ ᱦᱟᱱᱛᱮ ᱚᱥᱩᱵᱤᱫᱷᱟ ᱜᱮᱭᱟ᱾ ᱠᱷᱟᱹᱞᱤ ᱛᱟᱞᱟ ᱠᱚᱞᱟ ᱴᱚᱞᱟ ᱨᱮᱜᱮ ᱱᱤᱭᱟᱹ ᱢᱩᱪᱟᱹᱫ ᱠᱷᱚᱱ ᱤᱱᱟᱹ ᱟᱫᱷᱟ ᱦᱟᱹᱨᱤᱡ ᱠᱚᱝᱠᱨᱤᱴ ᱟᱠᱟᱱᱟ᱾ ᱟᱨᱦᱚᱸ ᱦᱟᱱᱛᱮ ᱫᱚ ᱢᱮᱱᱟᱜ ᱜᱮᱭᱟ᱾ ᱟᱪᱪᱷᱟ, ᱚᱱᱟ ᱯᱟᱭᱤᱯ ᱠᱚᱠᱚ ᱞᱟᱜᱟᱣ ᱟᱠᱟᱫ ᱯᱮᱭᱟ, ᱚᱲᱟᱜ ᱚᱲᱟᱜ ᱨᱮ ᱴᱮᱯ ᱠᱚ ᱵᱮᱱᱟᱣ ᱟᱠᱟᱫ ᱯᱮᱭᱟ, ᱚᱱᱟ ᱫᱚ ᱛᱤᱥ ᱠᱚ ᱵᱮᱱᱟᱣᱟ? ᱚᱱᱟ ᱱᱮᱜᱼᱮ ᱱᱮᱛᱟᱨ ᱜᱮᱠᱚ ᱵᱮᱱᱟᱣ ᱜᱚᱫ ᱟᱠᱟᱫᱼᱟ, ᱟᱹᱣᱨᱤ ᱠᱚ ᱯᱩᱨᱟᱹᱣᱟ᱾ ᱤᱞᱮᱠᱥᱚᱱ ᱢᱟᱲᱟᱝ ᱧᱚᱜ ᱨᱮᱜᱮ ᱟᱹᱣᱨᱤ ᱠᱚ ᱯᱩᱨᱟᱹᱣᱟ, ᱟᱹᱣᱨᱤ ᱠᱚ ᱡᱚᱲᱮᱭᱟ, ᱡᱚᱲᱮ ᱦᱚᱸ ᱟᱹᱣᱨᱤ, ᱥᱮᱴᱤᱝ ᱫᱚ ᱟᱹᱣᱨᱤᱭᱟᱜᱼᱟ᱾ ᱯᱟᱭᱤᱯ ᱛᱮᱫᱚ ᱫᱟᱜ ᱦᱤᱡᱩᱜ ᱠᱟᱱᱟ ᱥᱮ ᱵᱟᱝ? ᱵᱟᱭ ᱦᱤᱡᱩᱜ ᱠᱟᱱᱟ, ᱵᱟᱭ ᱯᱩᱨᱟᱹᱣ ᱟᱠᱟᱱᱟ᱾ ᱥᱮᱴᱤᱝ ᱦᱚᱸ ᱵᱟᱭ ᱥᱮᱴᱤᱝ ᱦᱩᱭ ᱟᱠᱟᱱᱟ᱾ ᱦᱩᱱᱟᱹᱝ ᱢᱮᱱ ᱵᱟᱲᱟ ᱟᱠᱚ ᱠᱟᱱ ᱜᱮᱭᱟᱞᱮ, ᱵᱟᱠᱚ ᱦᱤᱡᱩᱜ ᱠᱟᱱ᱾ ᱥᱚᱨᱯᱚᱧᱪ ᱠᱚᱦᱚᱸ ᱞᱮ ᱢᱮᱛᱟ ᱠᱚ ᱠᱟᱱ ᱜᱮᱭᱟ, ᱦᱚᱸ ᱢᱮᱱᱟ ᱠᱚ, "କରିଦେମୁ, କରିଦେମୁ।" ଆଉ କେବେ କରିବୁ? କହୁଛନ୍ତି ଇଲେକ୍ସନ ଆଗରୁ କରିବା କଥା, କାହିଁ କରିଲେ ନାହିଁ? ଇଲେକ୍ସନ ଗଲାଣି, ଆଉ ଏଇନା କେହି ଆସୁନାହାନ୍ତି। ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾